ᱢᱮᱱᱟᱜ ᱟᱠᱟᱫᱮᱭᱟ᱾ ᱠᱩᱞᱤᱭᱮᱢ ᱟᱨ ᱫᱚᱦᱲᱟ ᱠᱩᱞᱤᱭᱮᱢ᱾ ᱟᱢᱟᱜ ᱛᱟᱲᱟᱢ ᱧᱮᱞ ᱛᱮᱜᱤᱧ ᱠᱟᱱᱟ᱾ ᱥᱟᱨᱟ ᱜᱷᱟᱹᱲᱤ ᱟᱢ ᱛᱟᱭᱚᱢ ᱛᱟᱭᱚᱢ ᱛᱮ ᱠᱷᱟᱹᱞᱤ ᱯᱟᱸᱡᱟ ᱟᱠᱟ ᱥᱟᱱᱟᱧ ᱠᱟᱱᱟ᱾ ᱟᱭᱩ ᱱᱟ ᱵᱟᱪᱷᱟ ᱞᱩᱠᱩ ᱞᱩᱠᱩ, ᱟᱢ ᱫᱚ ᱚᱠᱚᱭ ᱠᱟᱱᱟᱢ? ᱟᱨ ᱱᱚᱣᱟ ᱛᱤᱭᱟᱹ ᱠᱟᱫᱟᱢ ᱡᱷᱟᱨᱱᱟ ᱟᱲᱮ ᱨᱮ ᱮᱠᱞᱟ ᱱᱤᱪᱚᱞ ᱱᱤᱥᱚᱱ ᱛᱤᱠᱤᱱ ᱵᱮᱲᱟ ᱪᱮᱫ ᱮᱢ ᱪᱤᱠᱟᱹᱭᱮᱫᱼᱟ? ᱞᱟᱹᱞᱟᱹᱭ ᱫᱚ ᱵᱟᱝ ᱜᱟᱱᱚᱜᱼᱟ᱾ ᱤᱧ ᱢᱟ ᱠᱷᱟᱹᱞᱤ ᱟᱢᱟᱜ ᱛᱟᱲᱟᱢ ᱧᱮᱞᱛᱮ ᱠᱷᱟᱹᱞᱤ ᱵᱩᱠᱩᱫ ᱵᱩᱠᱩᱫ᱾ ᱞᱟᱹᱭ ᱢᱮ ᱞᱚᱜᱚᱱ, ᱮᱠᱞᱟ ᱪᱮᱫ ᱮᱢ ᱪᱤᱠᱟᱹᱭᱮᱫᱼᱟ ᱱᱚᱰᱮ? ᱦᱳᱭ, ᱦᱳᱭ, ᱦᱳᱭ᱾ ᱤᱧ ᱫᱩᱧ ᱦᱩᱭᱩᱜ ᱠᱟᱱᱟ ᱦᱟᱱᱤ ᱰᱩᱝᱨᱤ ᱫᱷᱟᱨᱮ ᱨᱮ ᱠᱟᱲᱟᱧ ᱜᱩᱯᱤ ᱠᱟᱱᱟ᱾ ᱦᱮᱸ? ᱟᱨ ᱧᱩᱛᱩᱢ ᱛᱤᱧ ᱫᱚ ᱦᱩᱭᱩᱜ ᱠᱟᱱᱟ ᱞᱚᱠ ᱞᱚᱠᱚᱭ ᱞᱩᱲᱩ ᱞᱩᱲᱩ ᱞᱚᱥᱚᱫ ᱴᱩᱰᱩ᱾ ᱟᱨ ᱫᱚᱦᱲᱟ ᱢᱮᱱ ᱢᱮ᱾ ᱞᱚᱠ ᱞᱚᱠᱚᱭ᱾ ᱟᱨ ᱱᱚᱰᱮ ᱫᱚ ᱪᱮᱫ ᱮᱢ ᱥᱟᱞᱟᱭᱮᱫ ᱛᱟᱦᱮᱸᱫ? ᱮ ᱵᱟᱵᱟ ᱨᱮ, ᱪᱮᱫ ᱠᱚᱭᱟ ᱠᱩᱞᱤᱧ ᱠᱟᱱᱟ ᱱᱩᱭ ᱫᱚ? ᱦᱮᱸ? ᱮ ᱵᱟᱵᱟ, ᱟᱢ ᱢᱚᱱᱮ ᱛᱮᱢ ᱞᱟᱹᱭᱮᱜᱼᱟ ᱱᱩᱱᱟᱹᱜ ᱢᱟᱨᱟᱝ ᱛᱟᱢᱟ ᱵᱟ? ᱵᱟᱝᱟ, ᱵᱟᱝᱟ, ᱵᱟᱝᱟ᱾ ᱟᱫᱚ ᱦᱩᱰᱤᱧ ᱫᱷᱟᱨᱟ ᱫᱚ ᱤᱧ ᱫᱚ ᱠᱷᱟᱹᱞᱤ ᱞᱚᱥᱚᱫ ᱥᱩᱢᱩᱝ ᱜᱮ ᱦᱩᱭᱱᱟ᱾ ᱟᱪᱪᱷᱟ, ᱟᱢᱟᱜ ᱫᱚ ᱛᱤᱱᱟᱹᱜ ᱢᱟᱨᱟᱝ ᱛᱟᱢᱟ? ᱵᱮᱥ ᱠᱟ ᱠᱩᱞᱤ ᱴᱷᱤᱠᱮ ᱢᱮ᱾ ᱪᱮᱫ ᱮᱢ ᱠᱩᱞᱤᱧ ᱠᱟᱱᱟ? ᱴᱷᱟᱹᱣᱠᱟᱹ ᱫᱷᱟᱨᱟ ᱠᱩᱞᱤᱭᱟᱢ᱾ ᱵᱟᱝᱟ, ᱟᱢᱟᱜ ᱧᱩᱛᱩᱢ? ᱚ, ᱤᱧᱟᱹᱜ ᱧᱩᱛᱩᱢ ᱵᱟ? ᱦᱳᱭ, ᱦᱳᱭ᱾ ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ, ᱤᱧ ᱫᱚ ᱨᱟᱥᱤᱱᱚᱜᱚᱨ ᱟᱹᱛᱩ ᱨᱤᱱᱤᱡ ᱠᱤᱥᱟᱹᱬ ᱵᱟᱹᱨᱭᱟᱹᱢ ᱠᱤᱥᱠᱩ ᱚᱲᱟᱜ ᱨᱤᱱᱤᱡ ᱠᱟᱹᱲᱢᱤ ᱠᱩᱲᱤ ᱠᱟᱱᱟ᱾ ᱟᱨ ᱧᱩᱛᱩᱢ ᱛᱤᱧ ᱫᱚ ᱦᱩᱭᱩᱜ ᱠᱟᱱᱟ ᱞᱩᱫᱩ ᱵᱩᱫᱩ, ᱞᱩᱵᱩᱭ ᱞᱩᱥᱩᱭ, ᱞᱩᱦᱩᱠ ᱞᱤᱞᱢᱩᱱᱤ, ᱞᱩᱫᱠᱤ ᱢᱩᱨᱢᱩ᱾ ᱟᱨ ᱱᱚᱣᱟ ᱰᱩᱝᱨᱤ ᱫᱷᱟᱨᱮ ᱛᱮᱫᱚ ᱱᱚᱣᱟ ᱠᱟᱫᱟᱢ ᱵᱟᱹᱭᱦᱟᱹᱲ ᱛᱮ ᱜᱟᱹᱭ ᱜᱩᱨᱤᱡ ᱜᱤᱰᱤᱧ ᱦᱮᱡ ᱞᱮᱱ ᱛᱟᱦᱮᱸᱫ᱾ ᱮ ᱵᱟᱵᱟ ᱨᱮ, ᱭᱟ, ᱱᱩᱭ ᱢᱟ ᱤᱧᱟᱹᱜ ᱠᱷᱚᱱ ᱦᱚᱸ ᱢᱟᱨᱟᱝ ᱜᱮ ᱛᱟᱭ ᱫᱚ᱾ ᱟᱨ ᱡᱟᱦᱟᱸ ᱛᱤᱱ ᱠᱚᱨᱮ ᱫᱚ ᱞᱩᱫᱠᱤ ᱥᱩᱢᱩᱝ ᱦᱚᱸᱠᱚ ᱦᱚᱦᱚᱣᱟᱹᱧ ᱜᱮᱭᱟ᱾ ᱟᱪᱪᱷᱟ, ᱚᱱᱟ ᱡᱷᱚᱲᱟ ᱵᱷᱤᱛᱤᱨ ᱨᱮᱢᱟ ᱵᱟᱨᱭᱟ ᱪᱮᱫ ᱪᱚ ᱞᱩᱲᱩ ᱵᱩᱲᱩ ᱞᱟᱲᱟᱜ ᱠᱟᱱ ᱞᱮᱠᱟᱧ ᱠᱚᱭᱚᱜ ᱠᱮᱫᱟ᱾ ᱚ, ᱱᱚᱣᱟ ᱵᱟ? ᱦᱳᱭ᱾ ᱱᱚᱣᱟ ᱫᱚ ᱚᱱᱟ ᱰᱩᱝᱨᱤ ᱫᱷᱟᱨᱮ ᱨᱮ ᱥᱤᱸᱡᱚ ᱫᱟᱨᱮ ᱠᱷᱚᱱ ᱵᱟᱨᱭᱟ ᱥᱤᱸᱡᱚ ᱧᱩᱨ ᱞᱮᱱ ᱛᱟᱦᱮᱸᱫ᱾ ᱚᱱᱟ ᱜᱮ ᱦᱟᱞᱟᱝ ᱛᱚᱨᱟ᱾ ᱚᱱᱟ ᱢᱟᱨᱟᱝ ᱠᱟᱱᱟ, ᱦᱳᱭ, ᱚᱱᱟ ᱜᱮ᱾ ᱫᱮᱥᱮ ᱛᱟᱦᱞᱮ ᱢᱤᱫᱴᱟᱝ ᱜᱟᱱ ᱮᱢ ᱜᱮᱞᱮ, ᱦᱳᱭ᱾ ᱚᱠᱟ ᱞᱮᱠᱟ ᱵᱩᱡᱷᱟᱹᱜ ᱟᱪᱪᱷᱟ, ᱛᱟᱢᱟ? ᱛᱤ ᱡᱚᱢ ᱢᱮ, ᱵᱟᱭ ᱜᱟᱱᱚᱜᱼᱟ? ᱚᱠᱟ ᱞᱮᱠᱟᱢ ᱦᱩᱢᱩᱲ ᱵᱤᱰᱟᱹᱣᱟ? ᱵᱮᱨᱮᱞ ᱜᱮᱫᱚ, ᱦᱟᱯᱮ ᱵᱤᱞᱤ ᱞᱮᱱ ᱜᱮ᱾ ᱵᱟᱭᱟ, ᱪᱮᱫ ᱮᱢ ᱢᱮᱱ ᱠᱟᱜ ᱩᱱᱤ ᱦᱚᱸ? ᱥᱤᱸᱡᱚ ᱫᱚ ᱮᱠᱷᱮᱱ ᱵᱮᱨᱮᱞ ᱜᱮ ᱨᱮᱦᱚᱸ, ᱚᱱᱟ ᱫᱚ ᱡᱟᱦᱟᱸ ᱠᱟᱱ ᱜᱮ, ᱟᱢᱟᱜ ᱡᱷᱚᱲᱟ ᱛᱮᱫ ᱤᱧ ᱯᱚᱥᱚᱸᱫ ᱠᱟᱣᱟᱫ᱾ ᱡᱮᱛᱮ ᱡᱟᱦᱟᱸ ᱛᱤᱱᱟᱹᱜ ᱨᱮᱦᱚᱸ, ᱡᱷᱚᱲᱟ ᱫᱚ ᱠᱩᱲᱤ ᱠᱤᱲᱤ ᱜᱮ ᱜᱟᱱᱚᱜᱼᱟ᱾ ᱦᱮᱸ, ᱦᱮᱸ, ᱦᱮᱸ᱾ ᱟᱪᱪᱷᱟ, ᱢᱟᱥᱮ ᱞᱟᱹᱭ ᱢᱮ, ᱟᱢ ᱫᱚ ᱜᱟᱹᱭ ᱜᱩᱨᱤᱡ ᱜᱤᱰᱤᱢ ᱦᱮᱡᱼᱟ ᱥᱮ ᱰᱟᱝᱨᱟ ᱜᱩᱨᱤᱡ ᱜᱤᱰᱤᱢ ᱦᱮᱡᱼᱟ? ᱵᱟᱝᱟ, ᱵᱟᱝᱟ᱾ ᱰᱟᱝᱨᱟ ᱠᱚᱫᱚ ᱵᱟᱹᱱᱩᱜ ᱠᱚ ᱛᱟᱞᱮᱭᱟ᱾ ᱜᱟᱹᱭ ᱟᱨ ᱯᱮᱴᱷᱟᱲ ᱥᱩᱢᱩᱝ᱾ ᱟᱫᱚ ᱡᱩᱣᱟᱹ ᱯᱟᱨᱪᱟᱣ ᱞᱟᱹᱜᱤᱫ ᱟᱹᱰᱤ ᱥᱚᱸᱰᱚ ᱫᱚ ᱢᱤᱫᱴᱟᱝ ᱜᱟᱱ ᱦᱚᱸ ᱵᱟᱯᱮ ᱫᱚᱦᱚ ᱠᱟᱜᱼᱟ᱾ ᱪᱷᱤ, ᱥᱟᱱᱛᱟᱲᱟᱜ ᱠᱟᱛᱷᱟ᱾ ᱱᱚᱣᱟ ᱠᱟᱛᱷᱟ ᱨᱚᱯᱚᱲ ᱞᱟᱹᱜᱤᱫ ᱮᱱᱟᱝ ᱠᱷᱚᱱ ᱱᱚᱰᱮᱢ ᱜᱟᱸᱰᱮ ᱵᱟᱲᱟᱜ ᱠᱟᱱᱟ᱾ ᱦᱳᱭ, ᱦᱳᱭ᱾ ᱤᱧ ᱥᱟᱦᱟ ᱜᱚᱫ ᱢᱮ, ᱤᱧ ᱫᱚ ᱱᱚᱣᱟ ᱰᱩᱝᱨᱤ ᱫᱷᱟᱨᱮ ᱡᱷᱟᱨᱱᱟ ᱟᱲᱮ ᱨᱮ ᱡᱚᱵᱮ ᱛᱟᱨᱟᱜ ᱞᱟᱹᱜᱤᱫ᱾ ᱦᱳᱭ ᱥᱮ᱾ ᱟᱥᱚᱞ ᱠᱟᱛᱷᱟ ᱢᱟ ᱟᱹᱣᱨᱤᱢ ᱞᱟᱹᱭᱟᱢ ᱨᱮᱜᱮ ᱠᱷᱟᱹᱞᱤᱢ ᱥᱟᱦᱟ ᱵᱟᱹᱜᱤ ᱜᱚᱫ ᱤᱧ ᱠᱟᱱᱟ᱾ ᱟᱥᱚᱞ ᱠᱟᱛᱷᱟ? ᱦᱮᱸ᱾ ᱪᱮᱫ ᱠᱟᱛᱷᱟ? ᱢᱟᱥᱮ ᱞᱟᱹᱭ ᱢᱮ᱾ ᱞᱟᱹᱭ᱾ ᱞᱟᱹᱭ ᱢᱮ ᱛᱮ᱾ ᱞᱟᱹᱭ᱾ ᱞᱟᱹᱭ ᱢᱮ ᱛᱮ᱾ ᱦᱮᱸ, ᱵᱮᱥ ᱜᱮ ᱞᱟᱹᱭ ᱢᱮ᱾ ᱞᱟᱹᱭᱟᱹᱧ ᱥᱮ ᱵᱟᱝᱟ? ᱞᱟᱹᱭ᱾ ᱞᱟᱹᱭ ᱢᱮ ᱛᱮ᱾ ᱠᱟᱛᱷᱟ ᱦᱩᱭᱩᱜ ᱠᱟᱱᱟ, ᱢᱚᱱᱮ ᱢᱚᱱᱮ ᱛᱮᱫᱚᱧ ᱥᱤᱵᱤᱞᱟᱢ ᱠᱟᱱᱟ, ᱩᱠᱩ ᱩᱠᱩ ᱛᱮᱫᱚᱧ ᱜᱚᱨᱚᱡᱟᱢ ᱠᱟᱱᱟ᱾ ᱪᱷᱤ, ᱱᱚᱜᱼᱚ ᱱᱚᱣᱟ ᱠᱟᱛᱷᱟ ᱜᱮ ᱮᱱᱟᱝ ᱨᱮ ᱵᱟᱢ ᱞᱟᱹᱭᱮᱜᱼᱟ? ᱤᱧ ᱦᱚᱸ ᱯᱮᱲᱟ, ᱟᱢ ᱥᱟᱞᱟᱜ ᱧᱮᱯᱮᱞ ᱥᱟᱶ ᱛᱮᱜᱮ ᱮᱱᱟᱝ ᱨᱮ ᱟᱢ ᱫᱚᱧ ᱠᱩᱥᱤ ᱥᱤᱵᱤᱞ ᱟᱠᱟᱫ᱾ ᱦᱮᱸ? ᱟᱢ ᱪᱮᱫ ᱥᱟᱹᱨᱤᱢ ᱞᱟᱹᱭᱮᱜᱼᱟ? ᱤ ᱵᱟᱵᱟ ᱨᱮ! ᱟᱫᱚ ᱵᱤᱞᱚᱢ ᱟᱞᱟᱝ ᱪᱮᱫᱟᱜ? ᱪᱚᱞᱚ, ᱵᱟᱱᱟ ᱦᱚᱲ ᱛᱮ ᱱᱚᱣᱟ ᱡᱷᱟᱨᱱᱟ ᱟᱲᱮ ᱨᱮ ᱯᱩᱨᱟᱹ ᱚᱱᱟ ᱫᱟᱜ ᱨᱮ ᱯᱩᱨᱟᱹ ᱪᱟᱯᱚᱞ ᱪᱟᱯᱚᱞ ᱞᱟᱝ ᱮᱱᱮᱡᱟ᱾ ᱟᱨ ᱱᱩᱭ ᱚᱠᱚᱭ ᱦᱟᱸᱜ ᱱᱩᱭ ᱰᱤᱥᱴᱟᱵ ᱮ ᱦᱤᱡᱩᱜ ᱠᱟᱱᱟ ᱭᱟ᱾ ᱚᱦᱚ, ᱢᱮᱱᱟᱭᱟ᱾ ᱫᱩᱨ ᱪᱷᱟᱲᱟ ᱰᱷᱩᱠᱩ ᱢᱩᱠᱩ᱾ ᱟᱪᱪᱷᱟ, ᱟᱢ ᱫᱚ ᱚᱠᱚᱭ ᱵᱷᱮᱡᱟ ᱠᱮᱫᱮ? ᱞᱩᱠᱩᱫ ᱞᱩᱠᱩᱫ᱾ ᱟᱭᱳ ᱱᱟ ᱵᱟᱪᱷᱟ ᱞᱩᱠᱩᱫ ᱞᱩᱠᱩᱫ᱾ ᱭᱟ, ᱱᱚᱣᱟ ᱱᱤᱪᱚᱞ ᱵᱮᱲᱟ ᱥᱟᱹᱨᱫᱤ ᱥᱤᱛᱩᱝ ᱱᱚᱣᱟ ᱡᱷᱟᱨᱱᱟ ᱟᱲᱮ ᱨᱮᱫᱚ ᱪᱮᱫ ᱵᱤᱱ ᱪᱤᱠᱟᱹᱭᱮᱫᱼᱟ? ᱞᱩᱠᱩᱫ ᱞᱩᱠᱩᱫ ᱰᱷᱩᱠᱩ ᱵᱩᱠᱩ᱾ ᱯᱮᱴᱟ ᱠᱚᱢᱟ᱾ ᱢᱮᱫ ᱨᱮ ᱪᱩᱵᱟᱹᱜ ᱵᱚᱞᱚ ᱟᱹᱫᱤᱧ ᱛᱟᱦᱮᱸ ᱛᱚ, ᱚᱱᱟᱜᱤᱧ ᱚᱰᱚᱠ ᱦᱚᱪᱚᱭᱮᱫ ᱠᱟᱱ ᱛᱟᱦᱮᱸᱫ᱾ ᱦᱳᱭ, ᱦᱳᱭ, ᱦᱳᱭ᱾ ᱚᱱᱟᱜᱮ ᱤᱧ ᱫᱚ ᱠᱷᱟᱹᱞᱤ ᱵᱮᱥ ᱴᱷᱤᱠ ᱯᱤᱥᱠᱤᱡ ᱯᱷᱟᱫᱟ ᱠᱟᱛᱮᱧ ᱯᱟᱴᱮᱫ ᱜᱚᱫ ᱠᱮᱫᱟ᱾ ᱟᱪᱪᱷᱟ, ᱟᱢ ᱵᱤᱵᱱᱟᱹ ᱵᱤᱵᱱᱟᱹ ᱜᱮ ᱧᱮᱞᱮᱫ ᱢᱮ ᱫᱚ, ᱦᱮᱸ? ᱠᱤᱥᱟᱹᱬ ᱨᱮᱱ ᱠᱟᱰᱟᱧ ᱜᱩᱯᱤ ᱠᱟᱱᱟ᱾ ᱦᱮᱸ? ᱟᱨ ᱧᱩᱛᱩᱢ ᱛᱤᱧ ᱫᱚ ᱥᱚᱴ ᱫᱷᱟᱨᱟ ᱛᱮᱫᱚ ᱞᱩᱲᱩ ᱞᱩᱲᱩᱝ ᱞᱚᱵ ᱞᱚᱠᱚᱭ ᱞᱚᱥᱚᱫ ᱴᱩᱰᱩ᱾ ᱞᱚᱥᱚᱫ ᱴᱩᱰᱩ᱾ ᱦᱮᱸ? ᱟᱨ ᱱᱚᱰᱮ ᱫᱚ ᱱᱩᱭ ᱞᱩᱵᱩᱭ ᱞᱩᱥᱩᱭ ᱞᱩᱛᱤᱭᱟᱜ ᱢᱮᱫ ᱯᱤᱥᱠᱤ ᱯᱷᱟᱫᱟ ᱠᱟᱛᱮ ᱪᱩᱵᱟᱹᱜ ᱤᱧ ᱯᱟᱴᱮᱫ ᱩᱰᱩᱠᱮ ᱠᱟᱱ ᱛᱟᱦᱮᱸᱫ᱾ ᱦᱮᱸ, ᱛᱮᱱᱟ ᱞᱩᱛᱜᱤ᱾ ᱦᱮᱸ? ᱟᱢ ᱫᱚ ᱵᱷᱮᱜᱟᱨ ᱛᱮᱜᱮ ᱢᱮᱫ ᱫᱚ ᱪᱩᱵᱟᱹᱜᱚᱜ ᱠᱟᱱ ᱛᱟᱢᱟ ᱵᱟ? ᱟᱫᱚ ᱮᱱᱛᱮ ᱵᱚᱞᱚ ᱟᱹᱫᱤᱧ ᱫᱚ᱾ ᱪᱮᱫ ᱤᱧ ᱪᱤᱠᱟᱹᱭᱟ ᱢᱟᱥᱮ? ᱵᱚᱦᱚᱜ ᱢᱟᱛᱚ ᱵᱚᱞᱚᱣᱟᱢ ᱠᱟᱱᱟ᱾ ᱟᱢ ᱫᱚ ᱱᱟᱦᱚᱸ ᱪᱮᱫ ᱠᱚᱪᱚᱝ ᱵᱚᱞᱚᱣᱟᱢᱟ᱾ ᱠᱤᱥᱟᱹᱬ ᱵᱟᱹᱨᱭᱟᱹᱲ ᱦᱟᱲᱟᱢ ᱱᱚᱣᱟ ᱪᱟᱵᱟᱜ ᱪᱩᱵᱟᱹᱜ ᱠᱟᱛᱷᱟ ᱠᱚ ᱵᱟᱰᱟᱭ ᱞᱮᱠᱷᱟᱱ ᱟᱢ ᱫᱚᱭ ᱵᱷᱚᱞᱮ ᱢᱮᱭᱟ? ᱢᱟᱥᱮ ᱧᱮᱞᱮ ᱢᱮ, ᱪᱩᱵᱟᱹᱜ ᱚᱰᱚᱠ ᱛᱮᱫᱚ ᱪᱮᱫ ᱛᱮᱫ ᱪᱚ ᱱᱟᱦᱟᱜ ᱪᱷᱩᱲᱟᱹᱣᱮᱫ ᱢᱮᱭᱟ᱾ ᱮ ᱞᱩᱛᱜᱤ, ᱳᱭ᱾ ᱱᱤᱛᱚᱜ ᱚᱠᱟ ᱞᱮᱠᱟᱢ ᱵᱩᱡᱷᱟᱹᱣᱮᱜᱼᱟ? ᱨᱟᱜᱟᱭ ᱨᱟᱜᱟᱭ, ᱥᱟᱜᱟᱭ ᱥᱟᱜᱟᱭ ᱠᱚ ᱵᱟᱢ ᱵᱩᱡᱷᱟᱹᱣᱮᱜᱼᱟ? ᱵᱟᱝᱟ, ᱵᱟᱝᱟ᱾ ᱱᱤᱛᱚᱜ ᱫᱚ ᱟᱹᱰᱤ ᱵᱮᱥ ᱯᱷᱟᱨᱪᱟ ᱜᱤᱧ ᱵᱩᱡᱷᱟᱹᱣᱮᱜᱼᱟ᱾ ᱮ ᱵᱟᱵᱟ ᱨᱮ᱾ ᱵᱮᱥ ᱜᱮᱢ ᱵᱩᱡᱷᱟᱹᱣᱮᱜᱼᱟ ᱛᱚ? ᱦᱮᱸ᱾ ᱟᱪᱪᱷᱟ, ᱟᱹᱰᱤ ᱵᱮᱥ ᱜᱮ ᱯᱷᱟᱨᱪᱟ ᱯᱷᱟᱨᱪᱤ ᱵᱩᱡᱷᱟᱹᱣ ᱠᱮᱜᱼᱟ᱾ ᱟᱫᱚ ᱫᱩ ᱥᱮᱱᱚᱜ ᱢᱮ ᱫᱩ᱾ ᱦᱮᱸ? ᱚᱠᱟᱛᱮᱧ ᱥᱮᱱᱚᱜᱼᱟ? ᱦᱮᱸ? ᱭᱟ, ᱦᱟᱱᱛᱮ ᱨᱮ ᱠᱟᱰᱟ ᱠᱚ ᱧᱮᱞ ᱠᱚᱛᱟᱢ, ᱚᱠᱟ ᱠᱚ ᱥᱮᱱ ᱠᱚ ᱟᱫ ᱮᱢᱟᱱᱚᱜ ᱛᱟᱢᱟ᱾ ᱫᱩ, ᱫᱩ, ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱵᱟᱝᱟ, ᱤᱧ ᱨᱮᱱ ᱠᱚᱫᱚ ᱵᱟᱠᱚ ᱟᱫᱚᱜᱼᱟ᱾ ᱪᱟᱞᱟᱜ ᱢᱮ᱾ ᱦᱟᱱᱟ ᱥᱩᱲᱩᱝ ᱥᱚᱸᱜᱷᱟ ᱨᱮ, ᱦᱟᱱᱟ ᱡᱟᱹᱨᱤ ᱨᱮ ᱠᱷᱟᱹᱞᱤ ᱡᱚᱵᱮ ᱟᱛᱮ ᱡᱟᱹᱨᱤ ᱜᱷᱟᱥ ᱠᱚ ᱟᱹᱛᱤᱧ ᱠᱟᱱᱟ᱾ ᱦᱮᱸ? ᱦᱮᱸ ᱛᱮ ᱱᱮ ᱞᱩᱛᱜᱤ᱾ ᱪᱮᱫ ᱛᱮ ᱟᱢ ᱫᱚ ᱜᱟᱱᱠᱮ ᱞᱮᱠᱟᱛᱮᱢ ᱜᱟᱸᱰᱮ ᱵᱟᱲᱟᱜ ᱠᱟᱱᱟ? ᱦᱮᱸ? ᱛᱮᱦᱮᱧ ᱥᱤᱸᱜᱟᱹᱲ ᱠᱷᱟᱱ ᱜᱮ ᱠᱤᱥᱟᱹᱬ ᱚᱲᱟᱜ ᱨᱮ ᱵᱟᱯᱞᱟ ᱜᱷᱩᱞᱟᱹᱢᱟᱞᱟ ᱨᱮ ᱟᱢᱫᱟ ᱠᱟᱹᱢᱤ ᱛᱟᱢ᱾ ᱪᱟᱞᱟᱣ ᱦᱚᱫᱚᱜ ᱢᱮ ᱫᱩ᱾ ᱪᱟᱞᱟᱜ ᱠᱟᱹᱱᱟᱹᱧ, ᱠᱷᱟᱹᱞᱤ ᱪᱤᱠᱟᱹᱭᱮᱱ ᱪᱚᱝ᱾ ᱪᱤᱠᱟᱹᱭᱮᱱ ᱪᱚᱝ? ᱚ, ᱢᱟᱛᱚ ᱜᱟᱸᱰᱮ ᱵᱟᱲᱟᱜ ᱠᱟᱱᱟ, ᱵᱟᱠᱚ ᱧᱮᱞ ᱟᱠᱟᱫ ᱢᱮᱭᱟ᱾ ᱮ ᱞᱚᱵᱚᱭ ᱞᱚᱠᱚᱭ ᱞᱚᱥᱚ ᱫᱟᱫᱟ᱾ ᱞᱟᱹᱭ ᱢᱮ ᱞᱩᱵᱩᱭ ᱞᱩᱥᱩᱭ ᱞᱩᱛᱜᱤ᱾ ᱫᱤᱱᱟᱹ ᱥᱤᱸᱜᱟᱹᱲ ᱵᱮᱲᱟ ᱟᱞᱮ ᱟᱹᱛᱩ ᱦᱤᱡᱩᱜ ᱢᱮ᱾ ᱵᱟᱯᱞᱟ ᱮᱱᱮᱡ ᱦᱩᱭᱩᱜ ᱠᱟᱱᱟ᱾ ᱟᱪᱪᱷᱟ᱾ ᱵᱟᱯᱞᱟ ᱧᱩᱛᱩᱢ ᱛᱮ ᱦᱟᱺᱰᱤᱧ ᱛᱮᱭᱟᱨ ᱟᱠᱟᱫ᱾ ᱦᱮᱸ᱾ ᱤᱥᱤᱱ ᱞᱟᱸᱫᱟ ᱪᱟᱵᱟ ᱟᱠᱟᱱᱟ᱾ ᱤ ᱵᱟᱵᱟ ᱨᱮ᱾ ᱠᱷᱟᱹᱞᱤ ᱡᱷᱟᱨ ᱛᱮᱫ ᱠᱚ ᱞᱚᱫ ᱜᱚᱞᱚᱯᱚᱨ ᱪᱟᱵᱟ ᱟᱠᱟᱱᱟ᱾ ᱡᱤᱨᱚ ᱡᱤᱨᱚ ᱟᱨᱫᱟ ᱦᱟᱺᱰᱤ ᱛᱟᱝ ᱠᱟᱛᱮ ᱡᱚᱢ ᱜᱚᱫ ᱟᱢᱟ᱾ ᱤᱥ, ᱠᱷᱟᱹᱞᱤ ᱜᱚᱨᱚᱡᱽ ᱢᱚᱱᱮ ᱛᱤᱧ ᱡᱮᱵᱮᱫ ᱜᱚᱫᱟ᱾ ᱟᱢ ᱠᱩᱢᱟᱹᱝ ᱵᱟᱲᱮ ᱮᱢᱟᱭ ᱢᱮᱥᱮ᱾ ᱠᱟᱪᱟ ᱩᱱᱩᱢ ᱫᱷᱟᱹᱵᱤᱡ ᱮ ᱡᱮᱵᱮᱫ ᱠᱚᱜᱼᱟ᱾ ᱠᱷᱟᱹᱞᱤ ᱟᱢᱟᱜ ᱚᱱᱟ ᱴᱩᱠᱩᱡ ᱦᱟᱺᱰᱤ ᱠᱚ ᱯᱩᱨᱟᱹ ᱮᱠᱞᱟ ᱛᱮᱜᱮ ᱡᱚᱢ᱾ ᱪᱷᱤ, ᱥᱟᱸᱫᱟᱱᱟᱜ ᱠᱟᱱ ᱛᱟᱭ ᱜᱮ᱾ ᱟᱨ ᱛᱷᱩᱛᱩᱨᱟᱢ ᱛᱟᱢ ᱠᱷᱟᱨᱟᱯ ᱜᱮᱭᱟ᱾ ᱥᱟᱸᱫᱟᱱᱟᱜ ᱠᱟᱱ ᱜᱮ᱾ ᱢᱟ ᱛᱚᱵᱮ ᱞᱚᱥᱚ ᱫᱟᱫᱟ, ᱥᱮᱱᱚᱜ ᱠᱟᱹᱱᱟᱹᱧ ᱦᱳᱭ᱾ ᱦᱟᱯᱮ ᱥᱮ ᱱᱟᱜ᱾ ᱫᱷᱤᱱᱟᱹᱝ᱾ ᱫᱷᱤᱱᱟᱹᱝ ᱥᱤᱸᱜᱟᱹᱲ ᱵᱮᱲᱟ᱾ ᱟᱹᱭᱩᱵ ᱵᱟᱡᱟ ᱞᱩᱠᱩᱴ ᱞᱩᱠᱩᱴ᱾ ᱤᱥ, ᱤᱥ᱾ ᱮᱸᱜᱟ ᱵᱮᱞᱟ ᱜᱮ ᱯᱩᱠᱩᱴ ᱯᱩᱠᱩᱴ᱾ ᱫᱷᱩᱨ᱾ ᱠᱩᱠᱩ᱾